ᱡᱤᱭᱚᱱ ᱨᱮ ᱚᱱᱠᱟᱱ ᱠᱤᱪᱷᱩ ᱠᱟᱹᱢᱤ ᱦᱚᱨᱟ ᱠᱚ ᱢᱮᱱᱟᱜ ᱟᱠᱟᱫᱟ, ᱡᱟᱦᱟᱸ ᱫᱚ ᱩᱠᱩ ᱫᱟᱱᱟᱝ ᱨᱮ ᱠᱟᱹᱢᱤ ᱦᱩᱭᱩᱜ ᱛᱟᱵᱚᱱᱟ, ᱦᱮᱸ ᱪᱮ? ᱥᱚᱫᱚᱨ ᱥᱟᱢᱟᱝ ᱠᱚᱨᱮ ᱫᱚ ᱵᱟᱝ ᱜᱟᱱᱚᱜᱼᱟ᱾ ᱛᱚᱵᱮ ᱪᱮᱞᱟ ᱟᱠᱷᱲᱟ ᱪᱮᱫᱟᱜ ᱱᱤᱥᱚᱱᱚᱜᱼᱟ? ᱫᱮᱞᱟ ᱢᱤᱫ ᱵᱟᱨ ᱠᱟᱛᱷᱟᱧ ᱞᱟᱹᱭ ᱞᱮ ᱛᱟᱵᱚᱱ ᱜᱮ᱾ ᱛᱚᱵᱮ ᱮᱱᱟᱱ ᱠᱚᱢᱤᱴᱤ ᱫᱟᱫᱟ ᱛᱟᱠᱚ ᱥᱚᱸᱜᱮ ᱡᱚᱠᱷᱚᱱ ᱵᱚᱭᱦᱟ ᱠᱚ ᱥᱚᱸᱜᱮ ᱦᱟᱱᱛᱮ ᱵᱟᱦᱨᱮ ᱥᱮᱫ ᱤᱧ ᱪᱟᱞᱟᱣ ᱞᱮᱱᱟ, ᱟᱫᱚ ᱠᱚ ᱢᱤᱛᱟᱹᱧ ᱠᱟᱱᱟ, "ᱵᱟᱵᱞᱩ ᱫᱟ ᱡᱷᱤᱞᱤᱠ ᱵᱟᱹᱱᱩᱭ ᱠᱟᱫᱮ ᱛᱚ ᱦᱟᱸᱜ, ᱛᱚ ᱚᱠᱟ ᱞᱮᱠᱟ ᱪᱚ ᱦᱟᱸᱜ᱾" ᱛᱚ ᱡᱟᱜᱮ ᱢᱟ ᱟᱢ ᱮᱠᱞᱟ ᱜᱮ ᱡᱟᱦᱟᱸ ᱞᱮᱠᱟᱢ ᱫᱟᱲᱮᱭᱟᱜ ᱛᱟᱵᱚᱱ᱾ ᱦᱩᱭ ᱫᱟᱲᱮᱭᱟᱜᱼᱟ ᱤᱭᱩᱴᱩᱵᱽ ᱠᱚᱨᱮ ᱯᱮ ᱧᱮᱞ ᱟᱠᱟᱫ ᱞᱤᱧᱟ, ᱥᱴᱮᱡᱽ ᱞᱤᱧ ᱞᱟᱹᱲᱦᱟᱹᱭᱚᱜᱼᱟ, ᱟᱨ ᱚᱱᱟ ᱞᱟᱹᱲᱦᱟᱹᱭ ᱫᱚ ᱢᱟᱱᱮ ᱫᱩᱞᱟᱹᱲ ᱞᱟᱹᱲᱦᱟᱹᱭ ᱠᱟᱱᱟ ᱟᱨᱠᱤ, ᱦᱮᱸ ᱪᱮ? ᱟᱫᱚ ᱛᱤᱦᱤᱧ ᱫᱚ ᱮᱠᱞᱟ ᱟᱠᱟᱱᱤᱧ ᱥᱮ, ᱵᱟᱝ ᱡᱩᱛᱩᱜ ᱛᱤᱧᱟ ᱦᱟᱸᱜ ᱚᱱᱠᱟ ᱫᱚ᱾ ᱛᱚᱵᱮ ᱡᱚᱠᱷᱚᱱ ᱱᱚᱰᱮᱧ ᱥᱮᱴᱮᱨᱮᱱ ᱛᱟᱵᱚᱱᱟ ᱱᱚᱣᱟ ᱟᱹᱛᱩ ᱛᱮ, ᱴᱷᱤᱠ ᱱᱚᱰᱮ ᱜᱟᱹᱰᱤ ᱞᱮ ᱛᱤᱸᱜᱩ ᱟᱠᱟᱫᱼᱟ, ᱚᱱᱛᱮ ᱨᱤᱧ ᱟᱬᱜᱚ ᱟᱠᱟᱱ ᱛᱟᱵᱚᱱᱟ, ᱦᱮᱸ ᱪᱮ? ᱡᱚᱠᱷᱚᱱᱤᱧ ᱟᱬᱜᱚ ᱟᱠᱟᱱᱟ, ᱢᱤᱫᱴᱮᱱ ᱵᱚᱭᱦᱟᱭ ᱦᱮᱡ ᱮᱱᱟ, ᱠᱟᱹᱴᱤᱡ ᱜᱮ ᱵᱟᱹᱵᱩ ᱜᱤᱫᱽᱨᱟᱹ ᱠᱟᱱᱟᱭ᱾ ᱟᱫᱚ ᱦᱮᱡ ᱠᱟᱛᱮ ᱮ ᱠᱩᱞᱤᱭᱮᱫ ᱞᱮᱭᱟ ᱡᱮ, "ᱟᱭᱟᱝ ᱵᱤᱱ ᱫᱚᱭ ᱚᱠᱚᱭᱴᱟᱜ ᱠᱟᱱᱟ?" ᱦᱮᱸ ᱪᱮ? ᱟᱫᱚ ᱠᱟᱹᱴᱤᱡ ᱜᱮᱛᱮ ᱦᱩᱰᱤᱧ ᱵᱟᱹᱵᱩ ᱜᱤᱫᱽᱨᱟᱹ ᱛᱮᱠᱚ ᱩᱫᱩᱜ ᱟᱫᱮᱭᱟ, ᱤᱧ ᱜᱮᱠᱚ ᱢᱮᱛᱟᱭ ᱠᱟᱱᱟ, "ᱱᱩᱭᱴᱟᱜ ᱠᱚ ᱢᱮᱛᱟᱭᱟ ᱟᱭᱟᱝ ᱵᱤᱱ᱾" ᱟᱫᱚ ᱤᱧ ᱦᱚᱧ ᱨᱟᱹᱥᱠᱟᱹᱭᱮᱱ ᱛᱟᱵᱚᱱᱟ, ᱪᱚᱞᱚ ᱦᱩᱰᱤᱧ ᱦᱩᱰᱤᱧ ᱵᱟᱹᱵᱩ ᱜᱤᱫᱽᱨᱟᱹ ᱠᱚ ᱧᱮᱞ ᱴᱷᱤᱠ ᱠᱟᱫᱤᱧᱟ, ᱴᱷᱤᱠᱟᱹᱣ ᱟᱠᱟᱫᱤᱧᱟ᱾ ᱟᱫᱚ ᱦᱟᱸᱜ ᱪᱮᱫ ᱞᱮᱠᱟᱭ ᱢᱤᱛᱟᱹᱧ ᱠᱟᱱᱟ, ᱟᱫᱚ ᱢᱟᱱᱮ ᱩᱱᱤᱭᱟᱜ ᱞᱟᱹᱭ ᱛᱚ, ᱠᱟᱹᱴᱤᱡ ᱜᱤᱫᱽᱨᱟᱹ ᱫᱚ ᱚᱱᱮ ᱵᱟᱠᱚ ᱢᱮᱱᱟ, ᱱᱮᱛᱟᱨ ᱨᱮᱱ ᱜᱤᱫᱽᱨᱟᱹ ᱫᱚᱠᱚ ᱠᱚᱢᱯᱤᱭᱩᱴᱟᱨ ᱠᱟᱱ ᱛᱟᱵᱚᱱᱟ᱾ ᱱᱚᱝᱠᱟᱭ ᱢᱤᱛᱟᱹᱧ ᱠᱟᱱᱟ, ᱢᱤᱛᱟᱹᱧ ᱠᱟᱱᱟᱭ, "ᱵᱟᱵᱞᱩ ᱫᱟ, ᱢᱟᱱᱮ ᱟᱢ ᱜᱮ ᱪᱮ ᱟᱭᱟᱝ ᱵᱤᱧ? ᱢᱳᱵᱟᱭᱤᱞ ᱨᱮᱫᱚ ᱫᱚᱢᱮᱧ ᱧᱮᱞ ᱟᱠᱟᱫ ᱢᱮᱭᱟ᱾" ᱛᱚ ᱱᱚᱣᱟ ᱠᱟᱛᱷᱟᱭ ᱞᱟᱹᱭ ᱠᱮᱫ ᱠᱷᱟᱱ ᱡᱤᱭᱟᱹᱲ ᱧᱚᱜ ᱤᱧ ᱵᱩᱡᱷᱟᱹᱣ ᱠᱮᱜᱼᱟ᱾ ᱟᱫᱚ ᱦᱟᱱᱛᱮ ᱪᱮᱫ ᱞᱮᱠᱟᱭ ᱢᱤᱛᱟᱹᱧ ᱠᱟᱱᱟ, ᱢᱤᱛᱟᱹᱧ ᱠᱟᱱᱟ, "ᱢᱳᱵᱟᱭᱤᱞ ᱨᱮᱫᱚ ᱫᱚᱢᱮᱧ ᱧᱮᱞ ᱟᱠᱟᱫ ᱢᱮᱭᱟ, ᱢᱮᱱᱠᱷᱟᱱ ᱡᱤᱣᱮᱫ ᱛᱮᱫᱚ ᱯᱩᱭᱞᱩᱧ ᱧᱮᱞᱮᱫ ᱢᱮᱭᱟ᱾" ᱦᱮᱸ ᱪᱮ? ᱟᱫᱚ ᱱᱚᱜᱼᱚᱭ ᱡᱤᱣᱮᱫ ᱛᱮᱭ ᱧᱮᱞ ᱠᱤᱫᱤᱧᱟ, ᱱᱚᱣᱟ ᱫᱚᱭ ᱥᱚᱱᱢᱟᱱ ᱠᱤᱫᱤᱧᱟ ᱥᱮ ᱥᱚᱱᱢᱟᱱ ᱛᱟᱵ ᱠᱟᱫ ᱛᱤᱧᱟ, ᱵᱩᱡᱷᱟᱹᱣ ᱵᱟᱹᱧ ᱧᱟᱢ ᱞᱮᱫᱼᱟ᱾ ᱦᱮᱸ ᱪᱮ? ᱠᱚᱢᱯᱤᱭᱩᱴᱟᱨ ᱜᱤᱫᱽᱨᱟᱹ ᱠᱟᱱᱟ ᱠᱚ ᱪᱮ, ᱱᱮᱛᱟᱨ ᱫᱚ ᱱᱚᱜᱼᱚ ᱱᱚᱝᱠᱟ ᱠᱚ ᱡᱟᱱᱟᱢ ᱟᱠᱟᱱᱟ᱾ ᱦᱮᱸ ᱪᱮ? ᱱᱮᱛᱟᱨ ᱨᱮᱱ ᱜᱤᱫᱽᱨᱟᱹ ᱡᱮ ᱪᱮᱫ ᱠᱚ ᱪᱤᱠᱟᱹ ᱫᱟᱲᱮᱭᱟᱜᱼᱟ, ᱚᱱᱟ ᱫᱚ ᱡᱟᱦᱟᱸᱭ ᱠᱚ ᱟᱯᱟᱛ ᱮᱸᱜᱟᱛ ᱟᱠᱟᱱᱟ, ᱩᱱᱠᱩ ᱜᱮᱠᱚ ᱵᱟᱲᱟᱭᱟ᱾ ᱦᱮᱸ ᱥᱮ? ᱛᱚᱵᱮ ᱡᱟᱭ ᱵᱟ ᱦᱳᱠ, ᱵᱟᱠᱚ ᱢᱮᱱᱟ ᱜᱤᱫᱽᱨᱟᱹ ᱫᱚᱠᱚ ᱵᱚᱸᱜᱟ ᱠᱟᱱᱟ, ᱛᱚᱵᱮ ᱡᱚᱛᱚ ᱦᱚᱲ ᱨᱮᱱ ᱜᱤᱫᱽᱨᱟᱹ ᱫᱚ ᱵᱚᱸᱜᱟ ᱫᱚᱠᱚ ᱵᱟᱝ ᱠᱟᱱᱟ᱾ ᱤᱧ ᱨᱮᱱ ᱦᱚᱸ ᱚᱲᱟᱜ ᱨᱮ ᱜᱤᱫᱽᱨᱟᱹ ᱢᱮᱱᱟᱭᱟ, ᱵᱟᱹᱵᱩ ᱜᱤᱫᱽᱨᱟᱹ ᱛᱤᱧ, ᱦᱮᱸ ᱪᱮ? 7-8 ᱵᱚᱪᱷᱚᱨ ᱵᱚᱭᱚᱥ ᱦᱩᱭᱩᱜ ᱛᱟᱭᱟ᱾ ᱢᱤᱫ ᱫᱤᱱ ᱫᱚ ᱟᱹᱰᱤ ᱟᱪᱠᱟᱭ ᱢᱤᱛᱟᱹᱧ ᱠᱟᱱᱟ, ᱢᱤᱛᱟᱹᱧ ᱠᱟᱱᱟ, "ᱮ ᱵᱟᱵᱟ, ᱱᱚᱣᱟ ᱯᱨᱳᱜᱨᱟᱢ ᱠᱚ ᱵᱚᱱᱫ ᱢᱮ, ᱟᱨ ᱪᱟᱞᱟᱜ ᱵᱟᱝ ᱦᱩᱭᱩᱜ ᱛᱟᱢᱟ᱾" ᱟᱫᱚᱧ ᱢᱮᱛᱟᱭ ᱠᱟᱱᱟ, "ᱪᱮᱫᱟᱜ ᱭᱟ ᱵᱮᱴᱟ? ᱦᱮᱸ, ᱤᱧ ᱢᱟ ᱠᱟᱹᱢᱤ ᱠᱚᱢᱟ ᱵᱟᱹᱧ ᱪᱟᱞᱟᱜ, ᱛᱟᱦᱞᱮ ᱪᱮᱫ ᱵᱚᱱ ᱡᱚᱢᱟ?" ᱢᱮᱱᱫᱟᱭ, "ᱯᱨᱳᱜᱨᱟᱢ ᱵᱚᱱᱫ ᱢᱮ, ᱪᱟᱞᱟᱜ ᱵᱟᱝ ᱦᱩᱭᱩᱜ ᱛᱟᱢᱟ, ᱠᱟᱹᱢᱤ ᱢᱮ ᱵᱟᱹᱭᱦᱟᱹᱲ ᱨᱮ᱾" ᱟᱫᱚ ᱛᱚᱠᱷᱚᱱ ᱜᱤᱧ ᱵᱩᱡᱷᱟᱹᱣ ᱠᱮᱫᱟ, ᱜᱤᱫᱽᱨᱟᱹ ᱚᱠᱚᱭ ᱪᱚ ᱪᱮᱫ ᱠᱚ ᱢᱮᱱ ᱟᱠᱟᱫᱮ ᱛᱤᱧᱟ᱾ ᱟᱫᱚᱧ ᱢᱮᱛᱟᱭ ᱠᱟᱱᱟ, "ᱮ ᱵᱮᱴᱟ, ᱪᱮᱫ ᱪᱤᱠᱟᱹᱣ ᱟᱠᱟᱱᱟ, ᱞᱟᱹᱭ ᱢᱮ?" ᱢᱮᱱᱫᱟ, "ᱪᱮᱫ ᱪᱤᱠᱟᱹᱣ ᱟᱠᱟᱱᱟ? ᱟᱢ ᱦᱚᱛᱮᱡ ᱛᱮ ᱟᱛᱩ ᱨᱮ ᱜᱟᱛᱮ ᱠᱚᱲᱟ ᱥᱚᱸᱜᱮ ᱵᱟᱹᱧ ᱜᱟᱛᱮ ᱫᱟᱲᱮᱭᱟᱜ ᱠᱟᱱᱟ᱾" ᱟᱢ ᱫᱚ ᱪᱮᱫᱟᱜ ᱭᱟ, ᱚᱠᱚᱭ ᱪᱮᱫ ᱮ ᱢᱮᱛᱟᱫ ᱢᱮᱭᱟ ᱥᱮ ᱪᱮᱫ? "ᱚᱠᱚᱭ ᱪᱮᱫ ᱮ ᱢᱮᱛᱟᱫᱤᱧᱟ?" ᱢᱮᱱᱫᱟ, "ᱦᱚᱲᱟᱜ ᱛᱤᱱᱟᱹᱜ ᱢᱚᱡᱽ ᱢᱚᱡᱽ ᱧᱩᱛᱩᱢ ᱛᱟᱠᱚ, ᱧᱩᱛᱩᱢ ᱞᱮᱯᱲᱟ ᱞᱮᱠᱟᱢ ᱫᱚᱦᱚ ᱟᱠᱟᱜᱼᱟ, ᱟᱭᱟᱝ ᱵᱤᱧ᱾" ᱢᱮᱱᱫᱟ, ᱜᱤᱫᱽᱨᱟᱹ ᱠᱚ ᱪᱮᱫ ᱠᱚ ᱢᱤᱛᱟᱹᱧᱟᱢ ᱵᱟᱲᱟᱭᱟ? ᱡᱚᱠᱷᱚᱱ ᱟᱞᱮ ᱞᱮ ᱞᱟᱹᱲᱦᱟᱹᱭᱟ, ᱡᱟᱦᱟᱸᱭᱤᱧ ᱛᱟᱣᱟᱜ ᱞᱟᱭ ᱠᱷᱟᱡ ᱟᱫᱚᱭ ᱢᱤᱛᱟᱹᱧᱟ, "ᱟᱢ ᱢᱟ ᱟᱭᱟᱝ ᱵᱤᱧ ᱨᱮᱱ ᱜᱤᱫᱽᱨᱟᱹ, ᱟᱢ ᱢᱟᱢ ᱰᱩᱞᱩᱰᱩᱝ ᱠᱟᱱ, ᱰᱩᱞᱩᱰᱩᱝ ᱠᱟᱱ᱾" ᱢᱮᱱᱫᱟ, ᱤ ᱵᱟᱵᱟ ᱨᱮ, ᱜᱤᱫᱽᱨᱟᱹ ᱫᱚ ᱦᱟᱸᱜ ᱠᱚ ᱰᱩᱞᱩᱰᱩᱝ ᱟᱠᱟᱫᱮ ᱛᱤᱧᱟ᱾ ᱟᱫᱚ ᱱᱚᱜᱼᱚ ᱱᱟ ᱛᱟᱭ ᱟᱹᱲᱤᱥ ᱩᱱᱤᱭᱟᱜ ᱫᱚ᱾ ᱦᱮᱸ ᱪᱮ, ᱚᱱᱟ ᱦᱚᱛᱮᱡ ᱛᱮ ᱯᱨᱳᱜᱨᱟᱢ ᱵᱚᱱᱫ ᱢᱮ᱾ ᱟᱫᱚᱧ ᱢᱮᱱᱫᱟ, ᱜᱤᱫᱽᱨᱟᱹ ᱜᱤᱫᱽᱨᱟᱹ ᱞᱟᱹᱲᱦᱟᱹᱭ ᱠᱟᱛᱮ ᱡᱩᱫᱤ ᱤᱧ ᱨᱮᱱ ᱜᱤᱫᱽᱨᱟᱹ ᱠᱚ ᱰᱩᱞᱩᱰᱩᱝ ᱠᱟᱭ ᱛᱤᱧᱟ, ᱤᱧᱤᱡ ᱮᱨᱟ ᱡᱩᱫᱤ ᱡᱟᱦᱟᱸᱭ ᱨᱮᱱ ᱮᱴᱟᱜ ᱦᱚᱲ ᱨᱮᱱ ᱮᱨᱟ ᱥᱚᱸᱜᱮ ᱮ ᱞᱟᱹᱲᱦᱟᱹᱭ ᱞᱮᱱᱠᱷᱟᱱ ᱩᱱᱤ ᱫᱚᱠᱚ ᱰᱷᱚᱸᱰ ᱪᱮᱱᱟᱜ ᱠᱟᱫᱮ ᱜᱮ᱾ ᱦᱮᱸ ᱪᱮ? ᱢᱟᱱᱮ ᱟᱞᱮ ᱵᱚᱝᱥᱚ ᱫᱚ ᱡᱚᱛᱚ ᱠᱚ ᱵᱤᱧ ᱵᱚᱝᱥᱚ ᱟᱠᱟᱫ ᱞᱮᱭᱟ᱾ ᱛᱚᱵᱮ ᱱᱚᱜᱼᱚ ᱱᱚᱝᱠᱟ ᱵᱮᱯᱟᱨ ᱠᱟᱱ ᱛᱟᱵᱚᱱᱟ᱾ ᱦᱮᱸ ᱪᱮ? ᱛᱚᱵᱮ ᱢᱟᱲᱟᱝ ᱨᱮᱜᱮᱧ ᱞᱟᱹᱭ ᱞᱮᱫᱟ, ᱱᱮᱛᱟᱨ ᱨᱮᱱ ᱵᱟᱹᱵᱩ ᱢᱟᱹᱭ ᱛᱟᱠᱚ ᱡᱟᱦᱟᱸ ᱤᱭᱩᱴᱩᱵᱽ ᱠᱚᱨᱮ ᱯᱮ ᱧᱮᱞᱮᱫ ᱛᱟᱵᱚᱱᱟ ᱱᱮᱛᱟᱨᱟᱜ ᱮᱱᱮᱡ ᱥᱮ ᱥᱮᱫᱟᱭᱟᱜ ᱡᱟᱦᱟᱸ ᱮᱱᱮᱡ ᱠᱟᱱᱟ ᱥᱮ ᱥᱮᱨᱮᱧ ᱛᱟᱦᱮᱸ ᱠᱟᱱᱟ, ᱨᱟᱹᱥᱠᱟᱹ ᱨᱚᱢᱚᱡᱽ ᱛᱟᱦᱮᱸ ᱠᱟᱱᱟ᱾ ᱱᱮᱛᱟᱨ ᱫᱚ ᱪᱤᱠᱟᱹᱣ ᱟᱠᱟᱱᱟ? ᱨᱚ ᱠᱟᱛᱮᱫ ᱢᱚᱡᱽ ᱪᱟᱵᱟᱣ ᱟᱠᱟᱱ ᱛᱟᱵᱚᱱᱟ᱾ ᱦᱮᱸ ᱪᱮ? ᱛᱚᱵᱮ ᱱᱚᱣᱟ ᱞᱟᱹᱜᱤᱫ ᱫᱚ ᱱᱩᱠᱩ ᱵᱟᱹᱵᱩ ᱜᱤᱫᱽᱨᱟᱹ ᱠᱚᱫᱚ ᱵᱟᱹᱧ ᱫᱳᱥ ᱠᱚᱣᱟ᱾ ᱦᱮᱸ ᱪᱮ? ᱱᱚᱜᱼᱚ ᱱᱚᱝᱠᱟ ᱠᱟᱠᱲᱟ ᱞᱮᱠᱟ ᱱᱮᱜᱼᱮ ᱱᱚᱝᱠᱟ ᱨᱟᱯ ᱨᱟᱯᱟ ᱠᱟᱛᱮᱫ ᱠᱚ ᱥᱟᱵ ᱮᱱ ᱜᱮ ᱱᱚᱜᱼᱚᱭ᱾ ᱦᱮᱸ ᱪᱮ? ᱟᱨ ᱱᱚᱜᱼᱚ ᱱᱚᱝᱠᱟ ᱦᱤᱞᱟᱹᱣ ᱪᱮᱫ ᱛᱟᱠᱚ ᱪᱚ? ᱱᱚᱰᱮ ᱦᱚᱸ ᱱᱤᱠᱟᱹ ᱱᱤᱠᱟᱹ ᱟᱨ ᱱᱚᱜᱼᱚ ᱱᱚᱝᱠᱟ ᱠᱚ ᱱᱚᱜᱼᱚ ᱱᱚᱝᱠᱟ ᱟᱢᱟ᱾ ᱦᱮᱸ ᱪᱮ? ᱟᱵᱚ ᱥᱟᱱᱛᱟᱲ ᱮᱱᱮᱡ ᱫᱚ ᱵᱚᱭᱦᱟ ᱱᱚᱝᱠᱟ ᱫᱚ ᱵᱟᱝ ᱠᱟᱱᱟ᱾ ᱟᱵᱚ ᱥᱟᱱᱛᱟᱲ ᱮᱱᱮᱡ ᱫᱚ ᱪᱮᱫ ᱞᱮᱠᱟ ᱠᱟᱱᱟ? ᱵᱟᱵᱟ ᱥᱮ ᱫᱟᱫᱟ ᱛᱟᱹᱠᱤᱱ ᱡᱩᱫᱤ ᱛᱩᱢᱫᱟᱜ ᱴᱟᱢᱟᱠ ᱠᱤᱱ ᱨᱩᱭ ᱠᱷᱟᱱ, ᱢᱟᱹᱭ ᱥᱮ ᱜᱚᱜᱚ ᱛᱟᱠᱚ ᱫᱚᱠᱚ ᱮᱱᱮᱡᱼᱟ᱾ ᱱᱩᱱᱟᱹᱜ ᱢᱚᱡᱽ ᱨᱟᱹᱥᱠᱟᱹ ᱛᱟᱵᱚᱱ, ᱱᱚᱣᱟ ᱠᱚᱵᱚᱱ ᱟᱫ ᱪᱟᱵᱟᱭᱮᱫᱼᱟ᱾ ᱟᱫᱚᱜ ᱠᱟᱱᱟ ᱪᱤᱠᱟᱹᱛᱮ? ᱟᱞᱮ ᱞᱮᱠᱟᱱ ᱥᱤᱝᱜᱟᱨ ᱠᱚ ᱠᱷᱟᱹᱛᱤᱨ ᱛᱮ᱾ ᱤᱧ ᱫᱚ ᱥᱤᱝᱜᱟᱨ ᱠᱚᱜᱮᱧ ᱫᱳᱥ ᱠᱚᱣᱟ᱾ ᱱᱩᱠᱩ ᱜᱮ ᱱᱚᱝᱠᱟ ᱠᱚ ᱥᱮᱨᱮᱧ ᱟᱠᱟᱫ ᱛᱟᱵᱚᱱᱟ᱾ ᱦᱮᱸ ᱪᱮ? 2022-23 ᱨᱮᱱᱟᱜ ᱡᱚᱛᱚ ᱠᱷᱚᱱ ᱥᱩᱯᱟᱨ ᱦᱤᱴ ᱥᱮᱨᱮᱧ ᱚᱠᱟᱴᱟᱜ ᱠᱟᱱᱟ? ᱟᱯᱮ ᱦᱚᱸᱯᱮ ᱟᱸᱡᱚᱢ ᱟᱠᱟᱫ ᱜᱮᱭᱟ ᱚᱱᱟ ᱥᱮᱨᱮᱧ ᱠᱚᱫᱚ ᱤᱭᱩᱴᱩᱵᱽ ᱨᱮ᱾ ᱪᱮᱫ ᱞᱮᱠᱟ? ᱢᱮᱱᱫᱟᱭ, "ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱴ ᱯᱟ ᱢᱟᱭᱟ᱾" ᱵᱟᱲᱜᱮ ᱞᱟᱛᱟᱨ ᱨᱮ ᱟᱞᱚᱢ ᱨᱟᱴ ᱯᱟᱴ, ᱛᱟᱦᱞᱮ ᱜᱤᱫᱽᱨᱟᱹ ᱫᱚ ᱚᱠᱟ ᱞᱮᱠᱟ ᱠᱚ ᱮᱱᱮᱡᱼᱟ? ᱚᱱᱟ ᱛᱮᱜᱮ ᱛᱚᱠᱚ ᱨᱟᱴ ᱯᱟᱴᱚᱜ ᱠᱟᱱᱟ᱾ ᱦᱮᱸ ᱪᱮ? 2022 ᱨᱮᱫᱚ ᱵᱟᱲᱜᱮ ᱞᱟᱛᱟᱨ ᱨᱮᱠᱚ ᱨᱟᱴ ᱯᱟᱴ ᱟᱠᱟᱜᱼᱟ᱾ 2023-24 ᱨᱮᱫᱚ ᱯᱮ ᱧᱮᱞᱟ ᱠᱩᱰᱟᱹᱢ ᱨᱮᱠᱚ ᱨᱟᱴ ᱯᱟᱴ ᱠᱮᱫ ᱜᱮ᱾ ᱱᱚᱝᱠᱟ ᱦᱤᱡᱩᱜ ᱠᱟᱱᱟ, ᱱᱮᱛᱟᱨᱟᱜ ᱥᱮᱨᱮᱧ ᱨᱮᱱᱟᱜ ᱠᱳᱱᱳ ᱴᱷᱤᱠ ᱴᱷᱤᱠᱟᱹᱱ ᱜᱮ ᱵᱟᱹᱱᱩᱜ ᱟᱠᱟᱫ, ᱡᱟᱦᱟᱸ ᱪᱮᱫ ᱠᱟᱛᱷᱟ ᱜᱮᱠᱚ ᱞᱟᱜᱟᱣᱟᱜ ᱠᱟᱱᱟ᱾ ᱦᱮᱸ ᱪᱮ? ᱢᱟᱲᱟᱝ ᱨᱮᱜᱮ ᱵᱟᱹᱧ ᱞᱟᱹᱭ ᱞᱮᱜᱼᱟ ᱡᱮ ᱵᱚᱸᱜᱟ ᱢᱟᱱᱮ ᱥᱚᱨᱚᱜᱽᱯᱩᱨᱤ ᱠᱷᱚᱱ ᱫᱷᱟᱹᱨᱛᱤᱯᱩᱨᱤ ᱛᱮ ᱛᱚᱲᱮ ᱥᱩᱛᱟᱹᱢ ᱛᱮ ᱫᱮᱵ ᱫᱮᱵᱟᱜᱚᱱ ᱠᱚ ᱟᱬᱜᱚᱜ ᱠᱟᱱ ᱛᱟᱦᱮᱸᱫ ᱨᱟᱹᱥᱠᱟᱹ ᱞᱟᱹᱜᱤᱫ, ᱱᱮᱛᱟᱨ ᱫᱚᱠᱚ ᱵᱚᱛᱚᱨᱚᱜ ᱠᱟᱱᱟ᱾ ᱪᱮᱫ ᱦᱚᱛᱮᱡ ᱛᱮ? ᱠᱚᱲᱟ ᱠᱩᱲᱤᱭᱟᱜ ᱮᱱᱮᱡ ᱧᱮᱞᱛᱮ᱾ ᱡᱚᱛᱚ ᱨᱮᱜᱮ ᱠᱚ ᱯᱚᱨᱤᱵᱚᱨᱛᱚᱱ ᱠᱮᱫ ᱛᱟᱵᱚᱱᱟ᱾ ᱤᱧ ᱫᱩᱧ ᱢᱮᱱᱟ ᱩᱱᱟᱹᱜ ᱯᱚᱨᱤᱵᱚᱨᱛᱚᱱ ᱫᱚ ᱵᱟᱝ ᱵᱮᱥᱟ᱾ ᱱᱚᱣᱟ ᱫᱚ ᱟᱯᱮ ᱥᱮᱱᱟᱝ ᱥᱮᱨᱮᱧ, ᱦᱮᱸ ᱥᱮ? ᱟᱞᱮ ᱡᱟᱦᱟᱸ ᱫᱩᱢᱠᱟ ᱫᱤᱥᱚᱢ ᱥᱮᱨᱮᱧ, ᱟᱞᱮ ᱚᱱᱛᱮ ᱦᱚᱸᱠᱚ ᱫᱟᱜᱟ ᱵᱟᱹᱡ ᱪᱟᱵᱟ ᱠᱮᱜᱼᱟ᱾ ᱛᱤᱱᱟᱹᱜ ᱢᱚᱡᱽ ᱢᱚᱡᱽ ᱟᱞᱮ ᱥᱮᱫ ᱨᱮᱱ ᱡᱚᱛᱚ ᱠᱷᱚᱱ ᱞᱟᱹᱴᱩ ᱥᱤᱝᱜᱟᱨ ᱨᱚᱛᱷᱤᱱ ᱠᱤᱥᱠᱩ, ᱥᱴᱮᱯᱷᱟᱱ, ᱱᱩᱠᱤᱱᱟᱜ ᱛᱤᱱᱟᱹᱜ ᱢᱚᱡᱽ ᱢᱚᱡᱽ ᱥᱮᱨᱮᱧ ᱢᱮᱱᱟᱜ ᱟᱠᱟᱜᱼᱟ᱾ ᱚᱱᱟ ᱵᱟᱫ ᱠᱟᱛᱮ ᱱᱮᱛᱟᱨ ᱪᱮᱫ ᱞᱮᱠᱟ ᱠᱚ ᱥᱮᱨᱮᱧᱮᱜᱼᱟ, ᱟᱸᱡᱚᱢ ᱟᱠᱟᱫ ᱯᱮ ᱯᱟᱞᱮ ᱛᱚ ᱚᱱᱟ ᱥᱮᱨᱮᱧ ᱦᱚᱸ᱾ ᱱᱚᱜᱼᱚ ᱱᱚᱝᱠᱟ ᱢᱮᱱᱫᱟ, "ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱧᱟᱝ ᱦᱟᱹᱥᱩᱭᱤᱫᱤᱧ ᱠᱟᱱ᱾" ᱢᱮᱱᱫᱟ, "ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱱᱤᱧ ᱢᱮ᱾" ᱢᱮᱱᱫᱟ, "ᱪᱮᱫᱟᱜ ᱛᱮᱧᱟᱝ ᱢᱚᱪᱟᱢ ᱵᱮᱫᱤᱧ ᱠᱟᱱ?" ᱱᱚᱣᱟ ᱫᱚ ᱟᱞᱮ ᱥᱮᱱᱟᱜ ᱥᱮᱨᱮᱧ᱾ ᱟᱫᱚ ᱡᱟᱦᱟᱸᱭ ᱠᱩᱲᱤᱭ ᱥᱮᱨᱮᱧ ᱞᱮᱫ ᱛᱟᱵᱚᱱᱟ, ᱤᱧ ᱫᱚ ᱢᱮᱱᱫᱟ ᱩᱱᱤᱭᱟᱜ ᱵᱩᱫᱽᱫᱷᱤ ᱫᱚ ᱱᱟᱥᱮᱱᱟᱜ ᱠᱚᱢ ᱜᱮᱛᱟᱭᱟ᱾ ᱢᱮᱱᱫᱟᱭ, "ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱧᱟᱝ ᱦᱟᱹᱥᱩᱭᱤᱫᱤᱧ ᱠᱟᱱ᱾" ᱢᱮᱱᱫᱟ, ᱜᱩᱦᱩᱢᱮᱢ ᱫᱤᱯᱤᱞ ᱞᱮᱠᱷᱟᱱ ᱰᱟᱸᱰᱟ ᱫᱚ ᱵᱟᱝ, ᱢᱟᱲᱟᱝ ᱫᱚ ᱦᱚᱴᱚᱜ ᱦᱟᱹᱥᱩᱣᱟ᱾ ᱛᱟᱨ ᱢᱟᱱᱮ ᱪᱮᱫ? ᱩᱱᱤ ᱠᱩᱲᱤᱭᱟᱜ ᱫᱚ ᱰᱟᱸᱰᱟ ᱜᱮ ᱞᱟᱹᱵᱤᱫ ᱜᱮᱛᱟᱭᱟ᱾ ᱦᱮᱸ ᱪᱮ? ᱟᱫᱚ ᱦᱟᱱᱛᱮ ᱫᱚ ᱪᱮᱫ ᱮ ᱢᱮᱱᱫᱟᱭ? ᱢᱮᱱᱫᱟᱭ, "ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱱᱤᱧ ᱢᱮ᱾" ᱟᱫᱚ ᱤᱧ ᱫᱩᱧ ᱢᱮᱱᱟ, ᱮ ᱢᱟᱹᱭ, ᱟᱢ ᱫᱟᱹᱭ ᱟᱨ ᱟᱢ ᱛᱮᱧᱟᱝ ᱛᱮ ᱰᱟᱸᱰᱟ ᱠᱤᱱ ᱞᱤᱱᱚᱜ ᱠᱟᱱᱟ, ᱟᱢ ᱫᱚ ᱪᱤᱠᱟᱢ ᱵᱟᱲᱟᱭ ᱠᱮᱜᱼᱟ? ᱦᱮᱸ ᱪᱮ? ᱛᱟᱨ ᱢᱟᱱᱮ ᱡᱚᱠᱷᱚᱱ ᱠᱤᱱ ᱞᱤᱱᱚᱜᱼᱟ, ᱛᱚᱠᱷᱚᱱ ᱫᱚᱢ ᱩᱭᱩᱝ ᱵᱟᱲᱟᱭᱮᱫ ᱠᱤᱱᱟ ᱵᱟ? ᱛᱚ ᱱᱮᱛᱟᱨᱟᱜ ᱥᱮᱨᱮᱧ ᱫᱚᱠᱚ ᱱᱚᱜᱼᱚ ᱱᱚᱝᱠᱟ ᱪᱟᱵᱟ ᱠᱮᱫ ᱛᱟᱵᱚᱱᱟ᱾ ᱢᱟ ᱞᱟᱹᱭ ᱯᱮ ᱛᱟᱦᱞᱮ, ᱱᱚᱜᱼᱚ ᱱᱚᱝᱠᱟ ᱥᱮᱨᱮᱧ ᱨᱮᱫᱚ ᱪᱮᱫ ᱞᱮᱠᱟ ᱠᱚ ᱮᱱᱮᱡᱼᱟ? ᱚᱱᱟ ᱛᱮᱜᱮ ᱛᱚ ᱱᱮᱛᱟᱨ ᱨᱮᱱ ᱜᱤᱫᱽᱨᱟᱹ ᱫᱚ ᱱᱚᱜᱼᱚ ᱱᱚᱝᱠᱟ ᱠᱚ ᱮᱱᱮᱡ ᱟᱠᱟᱫ ᱛᱟᱵᱚᱱᱟ᱾ ᱛᱚᱵᱮ ᱡᱟᱭ ᱵᱟ ᱦᱳᱠ, ᱱᱚᱝᱠᱟ ᱫᱚ ᱤᱧ ᱫᱩᱧ ᱢᱮᱱᱟ, ᱚᱱᱮ ᱵᱟᱠᱚ ᱢᱮᱱᱟ, ᱵᱟᱝᱞᱟ ᱛᱮ ᱢᱤᱫᱴᱮᱱ ᱠᱟᱛᱷᱟ ᱢᱮᱱᱟᱜ ᱟᱠᱟᱫᱟ, "যে পারে না সে হিংসা করে, আর পুরনো চাল ভাতে বাড়ে।" ᱢᱮᱱᱫᱚ ᱥᱮᱫᱟᱭ ᱦᱟᱲᱟᱢ ᱛᱟᱠᱚ ᱡᱟᱦᱟᱸ ᱠᱚ ᱡᱩᱛ ᱟᱹᱜᱩ ᱟᱠᱟᱫ ᱛᱟᱵᱚᱱᱟ, ᱚᱱᱟᱜᱮ ᱥᱚᱨᱮᱥᱟ᱾ ᱢᱟᱱᱟᱜ ᱠᱟᱹᱱᱟᱹᱧ, ᱠᱚᱢᱯᱤᱭᱩᱴᱟᱨ ᱡᱩᱜᱽ ᱠᱟᱱᱟ, ᱞᱟᱦᱟᱜ ᱟᱵᱚᱱ᱾ ᱤᱧ ᱫᱚ ᱵᱟᱹᱧ ᱢᱮᱱᱫᱟ ᱛᱟᱭᱚᱢ ᱫᱚ, ᱦᱮᱸ ᱪᱮ, ᱞᱟᱦᱟᱜ ᱜᱮᱭᱟᱵᱚᱱ᱾ ᱠᱚᱲᱟ ᱠᱚ ᱱᱚᱰᱮ ᱧᱮᱞ ᱯᱮ, ᱡᱮ ᱡᱟᱨ ᱫᱷᱟᱱᱫᱟ ᱨᱮ ᱱᱚᱰᱮ ᱫᱚᱵᱚᱱ ᱦᱮᱡ ᱟᱠᱟᱱᱟ᱾ ᱦᱮᱸ ᱪᱮ, ᱚᱠᱚᱭ ᱠᱚ ᱫᱩᱲᱩᱵ ᱠᱟᱛᱮ ᱯᱮ ᱧᱮᱞᱮᱜᱼᱟ, ᱚᱠᱚᱭ ᱠᱚᱫᱚ ᱯᱮ ᱨᱟᱹᱥᱠᱟᱹᱜ ᱠᱟᱱᱟ, ᱚᱠᱚᱭ ᱠᱚᱫᱚ ᱯᱮ ᱫᱟᱬᱟᱱ ᱠᱟᱱ ᱛᱟᱵᱚᱱᱟ, ᱚᱠᱚᱭ ᱫᱚ ᱦᱟᱱᱟ ᱵᱟᱦᱨᱮ ᱨᱮ ᱜᱟᱞᱢᱟᱨᱟᱣ ᱦᱚᱸᱠᱚ ᱜᱟᱞᱢᱟᱨᱟᱜ ᱠᱟᱱᱟ᱾ ᱢᱟᱱᱮ ᱡᱮ ᱡᱟᱨ ᱢᱮᱱᱟᱜ ᱟᱠᱟᱫ ᱵᱚᱱᱟ᱾ ᱛᱚᱵᱮ ᱢᱟᱲᱟᱝ ᱨᱮ ᱢᱤᱫ ᱫᱷᱟᱣ ᱤᱧ ᱮᱦᱚᱵ ᱞᱮᱫᱟ ᱡᱮ ᱢᱳᱵᱟᱭᱤᱞ ᱧᱟᱢ ᱠᱟᱛᱮ ᱠᱚᱲᱟ ᱠᱚ ᱪᱮᱫ ᱞᱮᱠᱟ ᱱᱚᱜᱼᱚ ᱱᱚᱝᱠᱟ ᱠᱚ ᱞᱟᱲᱟᱣᱟ ᱱᱚᱜᱼᱚᱭ᱾ ᱟᱫᱚ ᱠᱚ ᱢᱮᱱᱟ, "ᱛᱤᱥ ᱪᱚᱭᱟ ᱠᱚ ᱵᱟᱯᱞᱟᱣᱟᱹᱧ?" ᱠᱚᱲᱟ ᱠᱚᱧ ᱢᱮᱛᱟ ᱯᱮ ᱠᱟᱱᱟ, ᱮᱠᱫᱚᱢ ᱟᱞᱚᱯᱮ ᱵᱟᱯᱞᱟᱜᱼᱟ᱾ 25 ᱵᱚᱪᱷᱚᱨ ᱞᱟᱦᱟᱨᱮ ᱵᱟᱯᱞᱟ ᱜᱮ ᱟᱞᱚᱯᱮ ᱵᱟᱯᱞᱟᱜᱼᱟ᱾ ᱵᱟᱯᱞᱟ ᱫᱚ ᱪᱮᱫ ᱠᱟᱱᱟ? ᱵᱟᱯᱞᱟ ᱫᱚ ᱦᱩᱭᱩᱜ ᱠᱟᱱᱟ ᱵᱟᱨ ᱦᱚᱲ ᱨᱟᱹᱥᱠᱟᱹ ᱛᱮᱠᱤᱱ ᱦᱚᱨᱚᱜᱟ ᱢᱟᱞᱟ᱾ ᱵᱟᱨᱭᱟ ᱯᱚᱨᱤᱵᱟᱨ ᱫᱚ ᱦᱩᱭᱩᱜᱼᱟ ᱡᱟᱞᱟ, ᱦᱮᱸ ᱪᱮ? ᱵᱟᱨᱭᱟ ᱯᱚᱨᱤᱵᱟᱨ ᱫᱚ ᱦᱩᱭᱩᱜ ᱛᱟᱠᱚᱣᱟ ᱡᱟᱞᱟ, ᱟᱨ 400 ᱡᱚᱱ ᱫᱚᱠᱚ ᱡᱚᱢᱟ ᱠᱷᱟᱞᱟᱜ ᱠᱷᱟᱞᱟᱜ, ᱚᱱᱟ ᱜᱮᱠᱚ ᱢᱮᱱᱟ ᱵᱟᱯᱞᱟ, ᱦᱮᱸ ᱪᱮ? ᱱᱟᱦᱟᱜ ᱫᱚ ᱱᱚᱝᱠᱟᱣ ᱟᱠᱟᱱᱟ᱾ ᱱᱟᱣᱟ ᱱᱟᱣᱟ ᱫᱚ ᱮᱨᱟ ᱛᱟᱢ ᱛᱤᱱᱟᱹᱜ ᱢᱚᱡᱮ ᱦᱚᱦᱚᱣᱟᱢᱟ, ᱟᱹᱰᱤ ᱢᱚᱡᱽ ᱠᱚ ᱦᱚᱦᱚᱣᱟᱢᱟ᱾ ᱪᱮᱫ ᱮ ᱢᱮᱛᱟᱢᱟ? "ᱮ ᱜᱚ, ᱫᱮᱞᱟ, ᱫᱮᱞᱟ ᱜᱚ, ᱫᱮᱞᱟ, ᱫᱮᱞᱟ ᱚᱲᱟᱜ ᱨᱮ ᱦᱤᱡᱩᱜ ᱢᱮ, ᱫᱟᱠᱟ ᱡᱚᱢ ᱢᱮ, ᱞᱚᱞᱚ ᱞᱚᱞᱚ ᱫᱟᱠᱟ, ᱜᱤᱛᱤᱡᱚᱜᱼᱟ ᱞᱟᱝ, ᱤᱛᱤᱡᱚᱜᱼᱟ ᱞᱟᱝ", ᱛᱤᱱᱟᱹᱜ ᱢᱚᱡᱽ ᱢᱚᱡᱽ ᱠᱟᱛᱷᱟ, ᱦᱮᱸ ᱪᱮ? ᱛᱟᱨ ᱢᱟᱱᱮ ᱱᱟᱣᱟ ᱱᱟᱣᱟ ᱫᱚ ᱪᱮᱫ ᱞᱮᱠᱟᱭ ᱦᱚᱦᱚ ᱟᱢᱟ? ᱠᱩᱠᱩ ᱰᱩᱵᱩᱨ ᱢᱟᱞᱟ ᱯᱚᱛᱟᱢ ᱞᱮᱠᱟ᱾ ᱦᱮᱸ ᱥᱮ, ᱠᱩᱠᱩ ᱰᱩᱵᱩᱨ ᱢᱟᱞᱟ ᱯᱚᱛᱟᱢ ᱪᱮᱫ ᱞᱮᱠᱟ ᱠᱚ ᱨᱟᱜᱟ? ᱠᱩᱠᱩ ᱰᱩᱵᱩᱨ, ᱠᱩᱨᱩᱴ, ᱠᱩᱨᱩᱴ᱾ ᱵᱟᱹᱦᱩ ᱛᱟᱢ ᱦᱚᱸᱭ ᱢᱮᱛᱟᱢᱟ, "ᱫᱮᱞᱟ ᱜᱚ, ᱦᱤᱡᱩᱜ ᱢᱮ, ᱦᱤᱡᱩᱜ ᱢᱮ᱾" ᱛᱟᱨ ᱢᱟᱱᱮ ᱠᱩᱨᱩᱴ, ᱠᱩᱨᱩᱴ᱾ ᱡᱚᱠᱷᱚᱱ ᱜᱮ ᱦᱟᱸᱜ 2 ᱥᱮᱨᱢᱟ ᱜᱟᱱ ᱦᱩᱭᱩᱜᱼᱟ, ᱛᱚᱠᱷᱚᱱ ᱫᱚ ᱚᱱᱟ ᱠᱩᱠᱩ ᱰᱩᱵᱩᱨ ᱠᱚᱫᱚ ᱵᱟᱹᱱᱩᱜᱼᱟ, ᱠᱩᱨᱩᱴ ᱠᱩᱨᱩᱴ ᱫᱚ ᱵᱟᱹᱱᱩᱜᱼᱟ᱾ ᱛᱚᱠᱷᱚᱱ ᱫᱚ ᱠᱟᱹᱦᱩ ᱞᱮᱠᱟ ᱠᱚ ᱦᱚᱦᱚ ᱟᱢᱟ᱾ ᱪᱮᱫ ᱞᱮᱠᱟ? ᱠᱟ, ᱠᱟ᱾ ᱚᱠᱟᱭᱮᱱᱟᱢ, ᱚᱠᱟᱭᱮᱱᱟᱢ? ᱵᱟᱯᱞᱟᱜ ᱯᱮ, ᱢᱟ ᱵᱟᱯᱞᱟᱜ ᱯᱮ᱾ ᱟᱪᱪᱷᱟ, ᱚᱱᱟ ᱢᱟ ᱡᱟᱦᱟᱱ ᱜᱟᱱ ᱜᱮ ᱪᱟᱞᱟᱣᱮᱱ᱾ ᱡᱚᱠᱷᱚᱱ ᱢᱤᱫᱴᱮᱱ ᱦᱟᱹᱱᱤᱴᱟᱜ ᱮ ᱦᱤᱡᱩᱜᱼᱟ, ᱦᱟᱹᱱᱤᱴᱟᱜ ᱫᱚ ᱢᱟᱱᱮ ᱵᱟᱹᱵᱩ ᱢᱟᱹᱭ ᱛᱟᱠᱚ, ᱚᱣᱟ! ᱛᱚᱠᱷᱚᱱ ᱨᱮᱱᱟᱜ ᱫᱩᱞᱟᱹᱲ ᱟᱵᱟᱨ ᱡᱩᱫᱟᱹᱜᱼᱟ᱾ ᱛᱚᱠᱷᱚᱱ ᱫᱚ ᱪᱮᱫ ᱞᱮᱠᱟ ᱠᱚ ᱫᱩᱞᱟᱹᱲ ᱢᱮᱭᱟ? ᱧᱮᱞ ᱟᱠᱟᱫ ᱠᱚᱜᱮᱭᱟ ᱯᱮ, ᱢᱟᱫ ᱜᱟᱡᱟᱲ ᱨᱮ ᱠᱤᱥᱱᱤ ᱪᱮᱫ ᱞᱮᱠᱟ ᱠᱚ ᱨᱟᱜᱟ? ᱦᱚᱭ ᱵᱷᱳᱨ ᱥᱮᱡ ᱟᱨ ᱵᱟᱠᱷᱟᱱ ᱟᱹᱭᱩᱵ ᱵᱮᱲᱟ ᱥᱮᱡ, ᱪᱮᱨᱚ ᱵᱮᱨᱚ, ᱪᱮᱨᱚ ᱵᱮᱨᱚ᱾ ᱵᱟᱹᱦᱩ ᱦᱚᱸ ᱜᱤᱫᱽᱨᱟᱹ ᱠᱚᱠᱚ ᱦᱩᱭ ᱞᱮᱱᱠᱷᱟᱱ ᱚᱱᱠᱟ ᱢᱮᱜᱮᱭᱟ ᱠᱚ, "ᱚᱠᱟᱭᱱᱟᱢ ᱵᱟᱨᱚ ᱵᱤᱫᱷᱩᱣᱟᱹ, ᱦᱤᱡᱩᱜ ᱢᱮ, ᱦᱤᱡᱩᱜ ᱢᱮ᱾" ᱢᱟ ᱵᱟᱯᱞᱟᱜ ᱯᱮ᱾ ᱵᱟᱯᱞᱟᱜ ᱯᱮ᱾ ᱚᱱᱟᱛᱤᱧ ᱢᱮᱱᱟ ᱵᱟᱹᱵᱩ, ᱵᱟᱯᱞᱟ ᱫᱚ ᱟᱹᱰᱤ ᱰᱮᱧᱡᱟᱨ ᱡᱤᱱᱤᱥ ᱠᱟᱱᱟ᱾ ᱦᱮᱸ ᱪᱮ, ᱵᱟᱯᱞᱟ ᱫᱚ ᱦᱩᱭᱩᱜ ᱠᱟᱱᱟ ᱫᱤᱞᱞᱤ ᱨᱮᱱᱟᱝ ᱞᱟᱰᱰᱩ ᱞᱮᱠᱟ᱾ ᱵᱟᱢ ᱧᱟᱢᱟ ᱥᱚᱥᱛᱟ, ᱟᱨ ᱡᱩᱫᱤ ᱦᱚᱸᱢ ᱧᱟᱢ ᱠᱷᱟᱱ ᱛᱟᱭᱚᱢ ᱛᱮᱫᱚᱢ ᱯᱚᱥᱛᱟ᱾ ᱫᱤᱞᱞᱤ ᱞᱟᱰᱰᱩ ᱯᱮ ᱧᱮᱞ ᱟᱠᱟᱫᱼᱟ ᱥᱮ? ᱟᱹᱰᱤ ᱞᱟᱹᱴᱩ ᱠᱚ ᱵᱮᱱᱟᱣ ᱠᱟᱜᱼᱟ᱾ ᱦᱮᱸ ᱪᱮ, ᱱᱟᱥᱮᱱᱟᱜ ᱮᱢ ᱪᱟᱴᱚᱜ ᱞᱮᱠᱷᱟᱱ ᱪᱟᱵᱟᱭᱮᱱ ᱜᱮ᱾ ᱛᱚ ᱵᱟᱯᱞᱟ ᱦᱚᱸ ᱴᱷᱤᱠ ᱚᱱᱠᱟᱱᱟᱜ ᱠᱟᱱ ᱜᱮᱭᱟ᱾ ᱦᱮᱸ ᱪᱮ, ᱱᱚᱝᱠᱟᱱᱟᱜ ᱢᱮᱱᱟᱜ ᱟᱠᱟᱫ ᱜᱮᱭᱟ᱾ ᱟᱫᱚ ᱮᱱᱛᱮ ᱨᱮᱦᱚᱸᱧ ᱢᱮᱱᱟ, ᱪᱚᱞᱚ, ᱢᱮᱱ ᱠᱟᱫᱟ ᱠᱚ, ᱡᱩᱢᱤᱫ ᱨᱮᱜᱮ ᱥᱟᱹᱜᱟᱹᱭ ᱛᱟᱦᱮᱱ, ᱡᱩᱢᱤᱫ ᱨᱮᱜᱮ ᱫᱟᱲᱮ, ᱟᱨ ᱡᱩᱢᱤᱫ ᱵᱟᱵᱚᱱ ᱛᱟᱦᱮᱸ ᱞᱮᱱᱠᱷᱟᱱ ᱡᱚᱛᱚ ᱛᱮᱜᱮ ᱵᱚᱱ ᱮᱲᱮ᱾ ᱠᱤᱪᱷᱩ ᱠᱤᱪᱷᱩ ᱡᱤᱱᱤᱥᱤᱧ ᱧᱮᱞ ᱟᱠᱟᱫᱟ ᱟᱯᱮ ᱱᱚᱣᱟ ᱩᱲᱤᱥᱥᱟ ᱨᱮ ᱤᱭᱩᱴᱩᱵᱽ ᱢᱟᱫᱽᱫᱷᱚᱢ ᱛᱮ ᱟᱵᱚ ᱥᱟᱱᱛᱟᱲ ᱠᱚ, ᱥᱟᱱᱛᱟᱲ ᱠᱚᱣᱟᱜ ᱚᱲᱟᱜ ᱠᱚᱠᱚ ᱨᱟᱹᱯᱩᱫᱮᱜᱼᱟ, ᱟᱠᱚᱣᱟᱜ ᱡᱟᱭᱜᱟ ᱠᱷᱚᱱ ᱞᱟᱜᱟᱭᱮᱫ ᱠᱚᱣᱟ ᱠᱚ᱾ ᱦᱮᱸ ᱪᱮ, ᱱᱚᱣᱟ ᱫᱚ ᱥᱩᱫᱷᱩ ᱩᱲᱤᱥᱥᱟ ᱫᱚ ᱵᱟᱝ, ᱟᱞᱮ ᱵᱮᱝᱜᱚᱞ ᱨᱮᱦᱚᱸ ᱦᱩᱭᱩᱜ ᱠᱟᱱᱟ᱾ ᱱᱚᱣᱟ ᱫᱚ ᱪᱮᱫ ᱠᱷᱟᱹᱛᱤᱨ? ᱤᱧ ᱫᱩᱧ ᱢᱮᱱᱟ, ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱟᱠᱟᱫ ᱵᱚᱱᱟ ᱥᱮ, ᱟᱵᱚ ᱫᱚ ᱡᱩᱢᱤᱫ ᱵᱟᱹᱱᱩᱜ ᱟᱠᱟᱫ ᱵᱚᱱᱟ, ᱡᱟᱦᱟᱸ ᱠᱷᱟᱹᱛᱤᱨ ᱛᱮᱠᱚ ᱱᱚᱝᱠᱟᱭᱮᱫ ᱵᱚᱱᱟ᱾ ᱯᱨᱟᱭ ᱯᱨᱚᱛᱛᱮᱠᱴᱤ ᱥᱴᱮᱴ ᱨᱮᱜᱮ ᱥᱟᱱᱛᱟᱲ ᱫᱚ ᱢᱮᱱᱟᱜ ᱟᱠᱟᱫ ᱵᱚᱱ ᱜᱮᱭᱟ᱾ ᱦᱮᱸ ᱪᱮ, ᱚᱱᱟᱛᱮ ᱡᱩᱢᱤᱫ ᱜᱮ ᱛᱟᱦᱮᱱ ᱦᱩᱭᱩᱜᱼᱟ᱾ ᱚᱱᱟᱛᱤᱧ ᱢᱮᱱᱟ, ᱡᱩᱢᱤᱫ ᱨᱮᱜᱮ ᱥᱟᱹᱜᱟᱹᱭ ᱛᱟᱦᱮᱱ, ᱡᱩᱢᱤᱫ ᱨᱮᱜᱮ ᱫᱟᱲᱮ, ᱟᱨ ᱡᱩᱢᱤᱫ ᱵᱟᱵᱚᱱ ᱛᱟᱦᱮᱸ ᱞᱮᱱᱠᱷᱟᱱ ᱡᱚᱛᱚ ᱛᱮᱜᱮ ᱵᱚᱱ ᱮᱲᱮ᱾ ᱟᱨᱮ, ᱫᱤᱠᱩ ᱯᱩᱥᱤ ᱠᱚ ᱞᱟᱦᱟᱜ ᱠᱟᱱᱟ ᱡᱩᱢᱤᱫ ᱠᱷᱟᱹᱛᱤᱨ, ᱟᱨ ᱥᱟᱱᱛᱟᱲ ᱫᱚᱵᱚᱱ ᱛᱟᱭᱚᱢᱚᱜ ᱠᱟᱱ ᱚᱛᱤᱨᱤᱠᱛᱚ ᱯᱚᱱᱰᱤᱛ ᱠᱷᱟᱹᱛᱤᱨ᱾ ᱢᱟᱱᱮ, ᱚᱠᱚᱭ ᱦᱚᱸ ᱚᱠᱚᱭᱟᱜ ᱠᱟᱛᱷᱟ ᱵᱟᱵᱚᱱ ᱟᱸᱡᱚᱢᱟ᱾ ᱟᱛᱩ ᱨᱮᱱ ᱡᱟᱦᱟᱸᱭ ᱢᱟᱹᱡᱷᱤ ᱦᱟᱲᱟᱢ ᱢᱮᱱᱟᱭ ᱠᱟᱫᱮ, ᱩᱱᱤ ᱦᱚᱸ ᱵᱟᱵᱚᱱ ᱢᱟᱱᱟᱣ ᱵᱟᱛᱟᱣᱮ ᱠᱟᱱᱟ᱾ ᱦᱮᱸ ᱪᱮ? ᱱᱚᱣᱟ ᱫᱚ ᱵᱟᱝ, ᱱᱚᱣᱟ ᱫᱚ ᱢᱟᱱᱟᱣ ᱵᱟᱛᱟᱣ ᱦᱩᱭᱩᱜ ᱛᱟᱵᱚᱱᱟ᱾ ᱮᱴᱟᱜ ᱮᱴᱟᱜ ᱡᱟᱹᱛ ᱠᱚᱣᱟᱜ ᱧᱮᱞ ᱛᱟᱵᱚᱱ ᱯᱮ, ᱦᱮᱸ ᱪᱮ? ᱩᱱᱠᱩᱣᱟᱜ ᱫᱚ ᱢᱟᱱᱟᱣ ᱵᱟᱛᱟᱣ ᱢᱮᱱᱟᱜ ᱟᱠᱟᱫᱟ᱾ ᱟᱵᱚ ᱫᱚ ᱚᱠᱚᱭ ᱪᱮᱛᱟᱱ ᱨᱮᱦᱚᱸ ᱚᱠᱚᱭᱟᱜ ᱯᱟᱹᱛᱭᱟᱹᱣ ᱵᱟᱹᱱᱩᱜᱼᱟ, ᱚᱱᱟ ᱛᱮᱜᱮ ᱵᱚᱱ ᱱᱚᱝᱠᱟᱜ ᱠᱟᱱᱟ᱾ ᱦᱮᱸ ᱥᱮ? ᱱᱤᱛᱚᱜ ᱦᱚᱸ ᱟᱵᱚ ᱪᱤᱱᱛᱟᱹᱭ ᱛᱟᱵᱚᱱ ᱯᱮ, ᱱᱚᱰᱮ ᱡᱟᱦᱟᱸᱭ ᱚᱞᱚᱜ ᱯᱟᱲᱦᱟᱜ ᱠᱚ ᱢᱮᱱᱟᱜ ᱟᱠᱟᱫ ᱯᱮᱭᱟ, ᱫᱟᱫᱟ ᱛᱟᱠᱚ, ᱵᱟᱵᱟ ᱛᱟᱠᱚ, ᱯᱨᱚᱛᱛᱮᱠᱴᱤ ᱥᱴᱮᱴ ᱨᱮ ᱟᱯᱮ ᱩᱲᱤᱥᱥᱟ ᱨᱟᱡᱽᱡᱚ ᱨᱮ ᱢᱮᱱᱟᱜ ᱟᱠᱟᱫ ᱯᱮᱭᱟ, ᱩᱲᱤᱭᱟᱹ ᱛᱮᱯᱮ ᱯᱟᱲᱦᱟᱜ ᱠᱟᱱ ᱛᱟᱵᱚᱱᱟ᱾ ᱵᱮᱝᱜᱚᱞ ᱨᱮ ᱢᱮᱱᱟᱜ ᱟᱠᱟᱫ ᱞᱮᱭᱟ, ᱟᱞᱮ ᱵᱟᱝᱞᱟ ᱛᱮᱞᱮ ᱯᱟᱲᱦᱟᱜ ᱠᱟᱱᱟ᱾ ᱵᱤᱦᱟᱨ ᱨᱮᱱ ᱦᱤᱱᱫᱤ ᱛᱮᱠᱚ ᱯᱟᱲᱦᱟᱜ ᱠᱟᱱᱟ, ᱟᱥᱟᱢ ᱨᱮᱱ ᱚᱥᱚᱢᱤᱥ ᱛᱮᱠᱚ ᱯᱟᱲᱦᱟᱜ ᱠᱟᱱᱟ᱾ ᱟᱵᱚᱣᱟᱜ ᱦᱚᱸᱛᱚ ᱥᱴᱮᱴ ᱢᱮᱱᱟᱜ ᱟᱠᱟᱫᱟ, ᱨᱟᱡᱽᱡᱚ ᱢᱮᱱᱟᱜ ᱟᱠᱟᱫᱟ, ᱡᱟᱦᱟᱸ ᱫᱚ ᱥᱟᱱᱛᱟᱞ ᱯᱚᱨᱜᱚᱱᱟ ᱵᱚᱱ ᱢᱮᱱ, ᱡᱷᱟᱲᱠᱷᱚᱸᱰ᱾ ᱟᱵᱚ ᱥᱟᱱᱛᱟᱲᱟᱜ ᱯᱟᱲᱦᱟᱣ ᱵᱟᱹᱱᱩᱜ ᱟᱠᱟᱫᱟ᱾ ᱤᱫᱟᱱᱤᱝ ᱠᱚ ᱯᱨᱚᱛᱤᱵᱟᱫᱮᱫ ᱛᱟᱵᱚᱱᱟ, ᱚᱱᱟ ᱦᱚᱛᱮᱡ ᱛᱮ ᱢᱤᱫ ᱵᱟᱨ ᱡᱟᱭᱜᱟ ᱨᱮ ᱪᱟᱹᱞᱩ ᱟᱠᱟᱱᱟ᱾ ᱦᱮᱸ ᱪᱮ? ᱤᱧ ᱫᱩᱧ ᱢᱮᱱᱟ ᱫᱚᱨᱠᱟᱨ ᱠᱟᱱᱟ, ᱟᱭᱳ ᱟᱲᱟᱝ ᱜᱮ ᱡᱚᱛᱚ ᱠᱤᱪᱷᱩᱭ ᱠᱚᱨᱟᱣ ᱫᱟᱲᱮᱭᱟᱛᱟᱢᱟ᱾ ᱞᱟᱡ ᱨᱮ ᱡᱩᱫᱤ ᱵᱤᱫᱽᱫᱟ ᱵᱟᱝ ᱛᱟᱦᱮᱱ ᱛᱟᱢ ᱠᱷᱟᱱ, ᱡᱟᱦᱟᱸ ᱪᱮᱫ ᱥᱮᱪᱮᱫ ᱡᱩᱫᱤ ᱵᱟᱝ ᱛᱟᱦᱮᱱ, ᱪᱮᱫ ᱜᱮ ᱵᱟᱢ ᱠᱩᱠᱞᱤ ᱫᱟᱲᱮᱣᱟᱭᱟ, ᱛᱚᱵᱮ ᱛᱚᱵᱚᱱ ᱛᱟᱭᱚᱢᱚᱜ ᱜᱮᱭᱟ᱾ ᱚᱱᱟ ᱦᱚᱛᱮᱡ ᱛᱮ ᱢᱮᱱᱟ, ᱞᱟᱦᱟ ᱡᱩᱢᱤᱫ ᱫᱚᱨᱠᱟᱨᱟ, ᱡᱩᱢᱤᱫ ᱠᱟᱛᱮ ᱥᱮᱪᱮᱫ ᱫᱚᱨᱠᱟᱨ ᱛᱟᱵᱚᱱᱟ, ᱛᱚᱵᱮ ᱮᱱᱤᱡ ᱜᱮ ᱵᱟᱠᱚ ᱨᱮᱡ ᱫᱟᱲᱮᱭᱟᱵᱚᱱᱟ᱾ ᱟᱫᱚ ᱱᱚᱝᱠᱟᱱᱟᱜ ᱠᱟᱛᱷᱟᱧ ᱢᱮᱱ ᱞᱮᱠᱷᱟᱱ ᱠᱚᱲᱟ ᱠᱚᱠᱚ ᱢᱮᱱᱟ, "ᱵᱟᱵᱞᱩ ᱫᱟᱭ ᱦᱟᱱᱮᱭ ᱨᱚᱜᱷᱩᱱᱟᱛᱷ ᱢᱩᱨᱢᱩ ᱪᱟᱵᱟᱭᱮᱱᱟ, ᱯᱚᱱᱰᱤᱛ ᱨᱚᱜᱷᱩᱱᱟᱛᱷ ᱮᱱᱟ᱾" ᱦᱮᱸ ᱫᱟᱫᱟ, ᱨᱚᱜᱷᱩᱱᱟᱛᱷ ᱠᱟᱛᱷᱟ ᱫᱚ ᱵᱟᱝ ᱠᱟᱱᱟ, ᱦᱮᱸ ᱥᱮ? ᱱᱚᱣᱟ ᱠᱟᱛᱷᱟ ᱦᱚᱸ ᱞᱟᱹᱭ ᱫᱚᱨᱠᱟᱨ ᱠᱟᱱ ᱛᱟᱵᱚᱱᱟ᱾ ᱪᱮᱫᱟᱜ ᱥᱮ ᱤᱧ ᱵᱟᱲᱟᱭᱟ ᱱᱚᱰᱮ ᱚᱱᱠᱟᱱ ᱥᱚᱢᱟᱡᱽ ᱥᱩᱥᱟᱹᱨᱤᱭᱟᱹ ᱠᱚ ᱢᱮᱱᱟᱜ ᱟᱠᱟᱫ ᱠᱚᱣᱟ ᱡᱟᱦᱟᱸᱭ ᱫᱚ ᱱᱚᱝᱠᱟᱱᱟᱜ ᱥᱴᱮᱡᱽ ᱵᱟᱠᱚ ᱧᱟᱢᱟ, ᱦᱮᱸ ᱪᱮ? ᱛᱤᱦᱤᱧ ᱡᱩᱫᱤ ᱱᱚᱰᱮ ᱠᱚ ᱢᱮᱱ ᱠᱮᱭᱟ ᱡᱮ ᱥᱚᱢᱟᱡᱽ ᱥᱩᱥᱟᱹᱨ ᱨᱮᱱᱟᱜ ᱵᱚᱱ ᱜᱟᱞᱢᱟᱨᱟᱜᱼᱟ, ᱛᱟᱦᱚᱞᱮ ᱱᱩᱱᱟᱹᱜ ᱜᱟᱱ ᱦᱚᱲ ᱫᱚ ᱵᱟᱵᱚᱱ ᱦᱮᱡ ᱠᱚᱜᱼᱟ᱾ ᱛᱤᱦᱤᱧ ᱫᱚ ᱡᱮᱦᱮᱛᱩ ᱟᱞᱮ ᱥᱟᱺᱜᱤᱧ ᱫᱤᱥᱚᱢ ᱠᱷᱚᱱ ᱞᱮ ᱦᱮᱡ ᱟᱠᱟᱱᱟ, ᱚᱱᱟ ᱦᱚᱛᱮᱡ ᱛᱮᱵᱚᱱ ᱡᱟᱣᱨᱟ ᱟᱠᱟᱱᱟ᱾ ᱟᱫᱚ ᱤᱧᱟᱹᱜ ᱢᱮᱱ ᱫᱚ ᱩᱱᱠᱩ ᱫᱟᱫᱟ ᱛᱟᱠᱚᱣᱟᱜ ᱠᱟᱛᱷᱟᱧ ᱢᱮᱱᱮᱫᱼᱟ, ᱦᱮᱸ ᱪᱮ? ᱚᱱᱟ ᱦᱚᱛᱮᱡ ᱛᱮ ᱟᱭᱳ ᱟᱲᱟᱝ ᱞᱮᱠᱟ ᱡᱤᱱᱤᱥ ᱫᱚ ᱵᱟᱹᱱᱩᱜᱼᱟ᱾ ᱚᱱᱮ ᱵᱟᱠᱚ ᱢᱮᱱᱟ, "ᱨᱟᱡᱽ ᱟᱹᱨᱤ ᱛᱮᱢ ᱨᱟᱡᱟᱜ ᱦᱟᱭ ᱨᱮ, ᱠᱟᱹᱢᱤ ᱛᱮᱫᱚᱢ ᱠᱟᱝᱞᱟᱜ, ᱦᱤᱱᱫᱤ ᱛᱮᱫᱚᱢ ᱦᱟᱹᱛᱲᱟᱹᱣ ᱵᱟᱲᱟᱭ, ᱵᱟᱝᱞᱟ ᱛᱮᱫᱚᱢ ᱮᱠᱞᱟᱜ᱾ ᱡᱚᱛᱚ ᱠᱷᱚᱱ ᱥᱚᱨᱮᱥᱟᱱᱟ ᱡᱟᱱᱟᱢ ᱟᱭᱳ ᱟᱲᱟᱝ, ᱟᱨ ᱡᱟᱱᱟᱢ ᱟᱭᱳ ᱟᱲᱟᱝ ᱛᱮᱢ ᱥᱮᱪᱮᱫ ᱞᱮᱱᱠᱷᱟᱱ ᱦᱩᱭᱩᱜ ᱛᱟᱢᱟ ᱢᱟᱲᱟᱝ᱾" ᱦᱮᱸ ᱪᱮ? ᱱᱟᱦᱟᱜ ᱫᱚ ᱱᱚᱝᱠᱟ ᱟᱠᱟᱱᱟ᱾ ᱛᱚᱵᱮ ᱪᱚᱞᱚ, ᱢᱟᱲᱟᱝᱚᱜ ᱜᱮᱭᱟᱵᱚᱱ, ᱨᱟᱹᱥᱠᱟᱹ ᱫᱤᱱ ᱫᱚᱵᱚᱱ ᱨᱟᱹᱥᱠᱟᱹᱜᱼᱟ, ᱵᱟᱹᱠᱤ ᱫᱤᱱ ᱦᱚᱸ ᱡᱟᱦᱟᱸ ᱠᱟᱱ ᱛᱟᱵᱚᱱᱟ ᱚᱱᱠᱟ ᱞᱮᱠᱟ ᱫᱚᱵᱚᱱ ᱢᱟᱲᱟᱝᱚᱜᱼᱟ᱾ ᱛᱚᱵᱮ ᱛᱤᱦᱤᱧ ᱫᱚ ᱡᱚᱛᱚ ᱠᱷᱚᱱ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱠᱤᱪᱷᱩ ᱠᱤᱪᱷᱩ ᱠᱚᱲᱟ ᱢᱮᱱᱟᱜ ᱟᱠᱟᱫ ᱠᱚᱣᱟ ᱡᱟᱦᱟᱸᱭ ᱫᱚ ᱰᱟᱱᱥ ᱠᱚ ᱠᱩᱥᱤᱭᱟᱛᱟ ᱵᱚᱱᱟ, ᱦᱮᱸ ᱪᱮ? ᱛᱚᱵᱮ ᱛᱤᱦᱤᱧ ᱫᱚ ᱦᱟᱸᱜ ᱰᱟᱱᱥᱟᱨ ᱠᱚᱫᱚ ᱵᱟᱹᱱᱩᱜ ᱟᱠᱟᱫ ᱠᱚᱣᱟ, ᱦᱮᱸ ᱪᱮ? ᱦᱮᱸ, ᱵᱟᱲᱟᱭ ᱜᱤᱭᱟᱹᱧ ᱫᱚᱨᱠᱟᱨᱟ, ᱪᱮᱫᱟᱜ ᱥᱮ ᱥᱴᱮᱡᱽ ᱨᱮ ᱠᱚᱲᱟ ᱠᱩᱲᱤ ᱵᱟᱠᱚ ᱮᱱᱮᱡ ᱞᱮᱠᱷᱟᱱ ᱢᱚᱡᱟ ᱫᱚ ᱵᱟᱝ ᱵᱩᱡᱷᱟᱹᱜᱼᱟ, ᱦᱮᱸ ᱪᱮ? ᱟᱨ ᱠᱚᱲᱟ ᱠᱚᱣᱟᱜ ᱢᱚᱱᱮ ᱦᱚᱸ ᱵᱟᱝ ᱨᱤᱡᱷᱟᱹᱜᱼᱟ᱾ ᱛᱚᱵᱮ ᱛᱤᱦᱤᱧᱟᱜ ᱫᱤᱱ ᱫᱚ ᱵᱟᱹᱧ ᱵᱟᱲᱟᱭᱟ ᱚᱠᱟ ᱥᱮᱫ ᱪᱚ ᱱᱟᱥᱮᱱᱟᱜ ᱮᱴᱟᱜ ᱟᱠᱟᱱ ᱛᱟᱵᱚᱱ ᱫᱚ, ᱵᱟᱠᱚ ᱥᱮᱴᱮᱨ ᱟᱠᱟᱱ ᱛᱟᱵᱚᱱᱟ, ᱦᱮᱸ ᱪᱮ? ᱦᱚᱭᱛᱳ ᱮᱨᱮᱧᱡᱽᱢᱮᱱᱴ ᱜᱮ ᱚᱱᱠᱟ ᱛᱟᱦᱮᱸ ᱠᱟᱱᱟ, ᱵᱟᱠᱷᱟᱡ ᱫᱚ ᱡᱚᱛᱚ ᱠᱤᱪᱷᱩ ᱜᱮ ᱦᱩᱭ ᱞᱮᱱᱠᱷᱟᱱ ᱤᱧ ᱦᱚᱧ ᱢᱚᱱᱮᱭᱟ ᱡᱮ ᱱᱟᱯᱟᱭ ᱦᱩᱭ ᱠᱚᱜᱼᱟ᱾ ᱢᱟᱱᱮ ᱚᱠᱚᱭ ᱠᱚᱫᱚ ᱢᱟᱹᱫᱟᱹᱲᱤᱭᱟᱹ, ᱚᱠᱚᱭ ᱠᱚᱫᱚ ᱱᱟᱪᱚᱱᱤᱭᱟᱹ, ᱛᱚᱵᱮ ᱮᱱᱤᱡ ᱜᱮᱛᱚ ᱡᱚᱢᱠᱟᱜᱼᱟ ᱟᱠᱷᱲᱟ ᱫᱚ᱾ ᱛᱚᱵᱮ ᱡᱟᱭ ᱵᱟᱦᱳᱠ, ᱚᱱᱮ ᱚᱱᱟ ᱫᱚ ᱱᱟᱥᱮᱱᱟᱜ ᱥᱟᱨᱮᱡ ᱛᱟᱦᱮᱸᱭᱮᱱ ᱛᱟᱵᱚᱱᱟ, ᱦᱮᱸ ᱪᱮ? ᱛᱚᱵᱮ ᱵᱟᱹᱧ ᱵᱟᱲᱟᱭᱟ, ᱦᱚᱭᱛᱳ ᱟᱵᱟᱨ ᱠᱟᱛᱷᱟ ᱠᱟᱛᱷᱟ ᱛᱮ ᱞᱟᱹᱭ ᱛᱤᱭᱳᱜ ᱠᱟᱜ ᱠᱟᱹᱱᱟᱹᱧ ᱪᱮᱫ ᱠᱚᱫᱚ ᱦᱟᱸᱜ ᱯᱟᱥᱮᱡ ᱤᱧ ᱞᱟᱹᱭ ᱯᱩᱪᱩᱡᱮᱫ ᱛᱟᱵᱚᱱ ᱜᱮᱭᱟ᱾ ᱠᱟᱛᱷᱟ ᱨᱮᱱᱟᱜ ᱴᱟᱱ ᱢᱟ ᱦᱟᱱᱛᱮ ᱜᱮ ᱪᱟᱞᱟᱜ ᱠᱟᱱ ᱛᱤᱧᱟᱹ, ᱟᱞᱮ ᱩᱲᱤᱥᱥᱟ ᱜᱮ, ᱢᱮᱱᱫᱚ ᱟᱞᱮ ᱡᱷᱟᱲᱠᱷᱚᱸᱰ ᱜᱮ᱾ ᱱᱤᱛᱚᱜ ᱩᱲᱤᱥᱥᱟᱧ ᱦᱮᱡ ᱟᱠᱟᱱ ᱛᱮ ᱩᱲᱤᱥᱥᱟᱧ ᱫᱤᱥᱟᱹᱭᱮᱫ ᱛᱟᱵᱚᱱᱟ᱾ ᱵᱟᱨ ᱵᱟᱨ ᱫᱟᱫᱟ ᱛᱟᱠᱚ ᱠᱚ ᱞᱟᱹᱭ ᱠᱟᱫᱤᱧᱟ, ᱱᱚᱛᱮᱱᱟᱜ ᱮᱢ ᱪᱮᱥᱴᱟᱭ ᱛᱟᱵᱚᱱᱟ ᱠᱤᱪᱷᱩ ᱜᱟᱱ, ᱦᱮᱸ ᱪᱮ? ᱛᱚᱵᱮ ᱡᱟᱦᱟᱸᱭ ᱡᱟᱦᱟᱸ ᱪᱮᱫ ᱯᱮ ᱢᱤᱛᱟᱹᱧ ᱠᱷᱟᱱ, ᱤᱧ ᱫᱚ ᱥᱟᱱᱛᱟᱲ ᱛᱮᱜᱮ ᱯᱮ ᱢᱤᱛᱟᱹᱧᱟ, ᱩᱲᱤᱭᱟᱹ ᱫᱚ ᱪᱮᱫ ᱜᱮ ᱵᱟᱹᱧ ᱵᱟᱲᱟᱭᱟ᱾ ᱠᱷᱟᱹᱞᱤ ᱢᱤᱫᱴᱮᱱ ᱠᱟᱛᱷᱟ ᱜᱤᱧ ᱵᱟᱲᱟᱭᱟ, ᱩᱲᱤᱭᱟᱹ ᱫᱚ ମୁଁ କହୁଛି। ᱮᱱᱟᱱᱚᱜ ᱤᱧ ᱟᱸᱡᱚᱢ ᱞᱮᱫ ᱠᱚᱣᱟ, ᱢᱮᱱᱫᱟ ᱤᱧᱤᱧ ᱞᱟᱹᱭᱮᱜᱼᱟ, ᱦᱮᱸ ᱪᱮ? ᱟᱫᱚ ᱤᱧᱤᱧ ᱢᱮᱛᱟᱣ ᱠᱟᱱᱟ, "ᱦᱟ ᱫᱟᱫᱟ, ମୁଁ କହୁଛି ᱯᱮ ᱢᱮᱱᱫᱟ, ᱚᱱᱟ ᱫᱚ ᱤᱧᱤᱧ ᱞᱟᱹᱭᱮᱜᱼᱟ, ᱛᱟᱦᱞᱮ ᱢᱚᱪᱟ କହୁଛି ᱫᱚ ᱪᱮᱫ ᱠᱟᱱᱟ?" ᱟᱫᱚ ᱠᱚ ᱢᱮᱱᱫᱟ, "ᱚᱱᱟ ᱫᱚ ᱵᱟᱹᱱᱩᱜᱼᱟ᱾ ᱟᱯᱱᱟᱨ ᱫᱚ ᱵᱟᱢ ᱵᱟᱲᱟᱭ ᱠᱷᱟᱡ ᱫᱚ ᱟᱫᱚ ᱪᱮᱫ ᱮᱢ ᱪᱤᱠᱟᱹ ᱫᱟᱲᱮᱭᱟᱜᱼᱟ?" ᱦᱮᱸ ᱪᱮ? ᱛᱚᱵᱮ ᱱᱚᱜᱼᱚ ᱱᱚᱝᱠᱟ ᱟᱠᱟᱱ ᱛᱟᱵᱚᱱᱟ᱾ ᱛᱚᱵᱮ ᱡᱟᱭ ᱵᱟ ᱦᱳᱠ, ᱛᱮᱦᱮᱧ ᱫᱚ ᱱᱚᱝᱠᱟ ᱦᱩᱰᱤᱧ ᱦᱩᱰᱤᱧ ᱠᱟᱛᱮ ᱜᱤᱧ ᱛᱟᱵ ᱛᱟᱵᱚᱱᱟ, ᱡᱮᱦᱮᱛᱩ ᱟᱨᱚ ᱥᱤᱝᱜᱟᱨ ᱠᱚ ᱢᱮᱱᱟᱜ ᱟᱠᱟᱫ ᱠᱚᱣᱟ, ᱩᱱᱠᱩ ᱵᱚᱱ ᱧᱮᱞ ᱞᱮᱠᱚ ᱜᱮ᱾ ᱚᱠᱛᱚ ᱛᱟᱦᱮᱸ ᱞᱮᱱᱠᱷᱟᱱ ᱟᱨᱚ ᱦᱟᱸᱜ ᱤᱧ ᱮᱛᱚᱦᱚᱵ ᱛᱟᱵᱚᱱᱟ, ᱦᱮᱸ ᱪᱮ? ᱛᱚᱵᱮ ᱫᱮᱞᱟ᱾